ᱥᱤᱫᱤᱜᱼᱟ ᱞᱮ ᱱᱚᱜᱼᱚᱭ ᱛᱟᱹᱨᱤ᱾ ᱛᱤᱸᱜᱩ ᱠᱷᱟᱱ ᱫᱚ ᱵᱟᱢ ᱧᱮᱞᱚᱜᱼᱟ, ᱛᱤᱸᱜᱩ ᱠᱷᱟᱱ ᱫᱚ ᱵᱟᱢ ᱧᱮᱞᱚᱜᱼᱟ᱾ ᱟᱲᱟᱜ ᱥᱤᱫ ᱵᱟᱸᱫᱮ ᱱᱟ ᱨᱚᱠᱚᱡ ᱚᱣᱟᱨᱮᱫ ᱠᱚᱣᱟ ᱮᱠᱫᱚᱢ, ᱢᱟ ᱧᱮᱞᱮᱢ᱾ ᱡᱚᱦᱟᱨ, ᱛᱮᱦᱮᱧ ᱥᱮᱛᱟᱜ ᱥᱮᱛᱟᱜ ᱨᱮ ᱟᱨ ᱢᱤᱫᱴᱤᱡ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱥᱮᱛᱟᱜ, ᱯᱩᱨᱟᱹ ᱥᱮᱛᱟᱜ ᱛᱚ ᱱᱤᱛᱚᱜ ᱪᱟᱸᱫᱚ ᱦᱚᱸ ᱵᱟᱝ ᱨᱟᱠᱟᱵ ᱟᱠᱟᱱᱟ ᱥᱮ, ᱪᱮᱬᱮ ᱠᱚ ᱟᱹᱰᱤ ᱠᱚ ᱤᱭᱟᱹᱜᱼᱟ ᱥᱮ, ᱛᱚ ᱨᱟᱜ ᱠᱚ ᱵᱟᱝ ᱟᱸᱡᱚᱢᱚᱜ ᱠᱟᱱᱟ, ᱦᱟᱞᱠᱟ ᱦᱟᱞᱠᱟ ᱟᱸᱡᱚᱢᱚᱜ ᱠᱟᱱᱟ ᱱᱮᱛᱟᱨ ᱫᱚ᱾ ᱟᱨ ᱱᱚᱜᱼᱚᱱᱛᱮ ᱨᱮ ᱵᱟᱦᱟ ᱟᱹᱰᱤ ᱪᱮᱦᱨᱟᱱᱟᱜ ᱵᱟᱦᱟ, ᱟᱨ ᱱᱚᱣᱟ ᱥᱮᱛᱟ ᱵᱟᱦᱟ ᱛᱚ ᱱᱤᱛᱚᱜ ᱵᱮᱥ ᱴᱷᱤᱠ ᱵᱟᱝ ᱵᱟᱦᱟ ᱟᱠᱟᱱᱟ᱾ ᱟᱨ ᱛᱚ ᱫᱟᱠᱟᱧ ᱪᱚᱸᱫᱟ ᱟᱠᱟᱫᱼᱟ ᱥᱮ, ᱛᱚ ᱱᱤᱛᱚᱜ ᱪᱚᱞᱚ ᱱᱤᱛᱚᱜ ᱵᱷᱤᱰᱤᱭᱳ ᱢᱟᱲᱟᱝ ᱥᱴᱟᱨᱴ ᱞᱮ᱾ ᱪᱮᱬᱮ ᱠᱚ ᱟᱹᱣᱨᱤ ᱠᱚ ᱟᱵᱚᱜᱼᱟ᱾ ᱪᱚᱞᱚ ᱛᱚ ᱱᱤᱛᱚᱜ ᱥᱮᱛᱟᱜᱟᱜ ᱠᱟᱹᱢᱤ ᱠᱚ ᱪᱟᱵᱟ ᱞᱮᱜᱮ ᱟᱨ ᱛᱮᱦᱮᱧ ᱵᱷᱤᱰᱤᱭᱳ ᱠᱚ ᱪᱮᱫ ᱞᱮᱠᱟ ᱛᱟᱦᱮᱱᱟ ᱧᱮᱞ ᱯᱮ᱾ ᱯᱩᱨᱟᱹ ᱧᱩᱛ ᱜᱮᱭᱟ, ᱯᱩᱨᱟᱹ ᱧᱩᱛ ᱜᱮᱭᱟ, ᱵᱟᱝ ᱠᱚ ᱵᱮᱨᱮᱫ ᱠᱟᱱᱟ ᱚᱱᱟ ᱤᱭᱟᱹ ᱛᱮ᱾ ᱚᱱᱟ ᱛᱮᱜᱮ ᱵᱟᱝ ᱠᱚ ᱵᱮᱨᱮᱫ ᱠᱟᱱ ᱜᱮᱭᱟ᱾ ᱯᱩᱨᱟᱹ ᱧᱩᱛ ᱜᱮᱭᱟ ᱥᱮ᱾ ᱫᱟᱠᱟᱧ ᱪᱚᱸᱫᱟ ᱟᱠᱟᱫ ᱱᱤᱛᱚᱜ, ᱟᱴᱟᱧ ᱥᱤᱯᱤ ᱞᱮᱜᱮ, ᱯᱚᱨᱮᱛᱮ ᱪᱮᱫ ᱠᱚ ᱪᱤᱠᱟᱹᱭ ᱦᱩᱭᱩᱜᱼᱟ ᱥᱮ ᱛᱮᱦᱮᱧᱟᱜ ᱫᱤᱱ ᱪᱮᱫ ᱞᱮᱠᱟ ᱛᱟᱦᱮᱱᱟ᱾ ᱥᱟᱭᱤᱰ ᱨᱮ ᱱᱚᱣᱟ ᱠᱚ ᱯᱩᱨᱟᱹ ᱠᱟᱪᱨᱟ ᱠᱚᱜᱼᱟ ᱥᱮᱛᱟᱜ ᱥᱮᱛᱟᱜ ᱨᱮᱫᱚ᱾ ᱟᱨ ᱱᱤᱛᱚᱜ ᱫᱚ ᱫᱟᱠᱟ ᱫᱚ ᱤᱥᱤᱱ ᱦᱩᱭᱱᱟ, ᱩᱛᱩ ᱨᱮᱱᱟᱜ ᱯᱨᱤᱯᱟᱨᱮᱥᱚᱱ ᱪᱟᱹᱞᱩ ᱟᱠᱟᱱᱟ᱾ ᱱᱚᱛᱮ ᱱᱚᱜᱼᱚᱭ ᱥᱚᱵᱽᱡᱤ ᱨᱮ ᱢᱮᱱᱟᱜᱼᱟ ᱟᱹᱞᱩ ᱟᱨ ᱜᱷᱟᱸᱜᱽᱨᱟ᱾ ᱛᱚ ᱢᱤᱫᱴᱤᱡ ᱜᱮ ᱰᱮᱞᱤ ᱩᱛᱩᱭᱟᱞᱮ, ᱦᱮᱸ ᱥᱮ? ᱢᱚᱡᱟ ᱵᱟᱝ ᱵᱩᱡᱷᱟᱹᱜᱼᱟ᱾ ᱚᱱᱛᱮ ᱨᱮ ᱟᱴᱟ ᱥᱤᱯᱤ ᱠᱟᱛᱮ ᱫᱚ ᱛᱚ ᱪᱚᱞᱚ ᱩᱛᱩ ᱠᱚᱨᱮ ᱜᱮ ᱯᱩᱨᱟᱹ ᱥᱮᱛᱟᱜ ᱮᱱᱟ, ᱛᱚ ᱯᱟᱹᱥᱤᱨᱚᱜᱼᱟ ᱱᱚᱛᱮ ᱠᱷᱟᱱ᱾ ᱟᱨ ᱟᱞᱮ ᱥᱮᱫ ᱢᱤᱫᱴᱤᱡ ᱜᱮ ᱰᱮᱞᱤ ᱩᱛᱩᱭᱟᱞᱮ, ᱟᱹᱞᱩ, ᱜᱷᱟᱸᱜᱽᱨᱟ, ᱠᱩᱸᱫᱽᱨᱤ᱾ ᱡᱚᱢ ᱡᱚᱢ ᱛᱮ ᱵᱳᱨᱤᱝ ᱵᱩᱡᱷᱟᱹᱜᱼᱟ᱾ ᱡᱤᱞ ᱦᱟᱹᱠᱩ ᱠᱚᱫᱚ ᱟᱹᱰᱤ ᱠᱚᱢ ᱜᱮ ᱡᱚᱢ ᱦᱩᱭᱩᱜᱼᱟ᱾ ᱡᱟᱦᱟᱸ ᱛᱤᱥ ᱯᱮᱲᱟ ᱠᱚ ᱦᱤᱡᱩᱜ ᱟᱠᱚ ᱛᱚᱠᱷᱚᱱ ᱦᱮᱸ ᱥᱮ᱾ ᱟᱨ ᱪᱚᱞᱚ ᱱᱤᱛᱚᱜ ᱱᱚᱣᱟ ᱤᱥᱤᱱ ᱵᱟᱥᱟᱝ ᱠᱚ ᱠᱚᱢᱯᱞᱤᱴ ᱞᱮᱜᱮ᱾ ᱦᱮᱸ? ᱱᱚᱛᱮ ᱨᱮ ᱟᱲᱟᱜ ᱢᱮᱱᱟᱜᱼᱟ, ᱟᱲᱟᱜ ᱧᱮᱞ ᱦᱩᱭᱩᱜᱼᱟ᱾ ᱥᱟᱹᱨᱤ ᱜᱮ ᱟᱹᱰᱤ ᱯᱟᱲᱟᱜ ᱠᱟᱱᱟ ᱪᱟᱛᱚᱢ ᱟᱲᱟᱜ᱾ ᱦᱳᱭ᱾ ᱜᱚᱴᱟ ᱟᱲᱟᱜ ᱠᱟᱱᱟ᱾ ᱟᱞᱚᱢ ᱞᱮᱵᱮᱫᱟ, ᱟᱞᱚᱢ ᱞᱮᱵᱮᱫᱟ, ᱩᱢ ᱟᱠᱟᱱᱟᱢ ᱥᱮ ᱟᱢ ᱫᱚ, ᱟᱞᱚᱢ ᱛᱟᱲᱟᱢ ᱦᱤᱡᱩᱜ ᱢᱟ᱾ ᱥᱟᱹᱨᱤ ᱜᱮ ᱥᱚᱠᱛᱚ ᱟᱲᱟᱜ, ᱛᱤ ᱞᱮᱠᱟᱢ ᱥᱤᱫᱟ ᱠᱚ ᱦᱮᱸ ᱥᱮ? ᱦᱮᱸ? ᱥᱤᱫ ᱟᱠᱟᱫᱟ ᱠᱚ᱾ ᱯᱩᱨᱟᱹ ᱟᱲᱟᱜ ᱠᱟᱱᱟ᱾ ᱜᱚᱴᱟ ᱱᱚᱝᱠᱟ ᱛᱮ ᱟᱲᱟᱜ ᱠᱟᱜ, ᱫᱟᱜ ᱠᱚᱢ ᱜᱮ ᱫᱚ ᱟᱹᱰᱤ ᱪᱮᱦᱨᱟ᱾ बड़ी, देखो, यहाँ पे भी है। ये देख, बड़ी। ᱥᱤᱢ ᱢᱟ᱾ ᱟᱞᱚᱢ ᱢᱚᱡᱟ, ᱩᱢ ᱟᱠᱟᱱᱟᱢ ᱥᱮ? ᱜᱚᱴᱟ ᱟᱲᱟᱜ ᱟᱠᱟᱱᱟ᱾ ᱟᱨ ᱩᱱᱤ ᱫᱚ ᱦᱟᱸᱰᱮ ᱟᱲᱟᱜᱚᱜᱼᱟ ᱛᱟᱦᱞᱮ, ᱤᱴᱟᱹ ᱢᱮᱱᱟᱜ ᱫᱚ ᱚᱸᱰᱮ ᱟᱲᱟᱜᱚᱜᱼᱟ ᱛᱟᱠᱚ ᱛᱚ᱾ ᱟᱨ ᱫᱟᱜ ᱦᱤᱡᱩᱜᱼᱟ ᱥᱮ ᱪᱮᱫ? ᱪᱤᱴᱤ᱾ ᱟᱨ ᱪᱤᱞᱤ ᱠᱚ ᱧᱮᱧᱟᱢᱮᱫ ᱠᱚᱣᱟ? ᱳᱭ ᱵᱟᱯ ᱨᱮ, ᱪᱤᱴᱤ᱾ ᱛᱮᱦᱮᱧ ᱫᱚ ᱨᱤᱢᱤᱞ ᱟᱠᱟᱫ ᱯᱩᱨᱟᱹ᱾ ᱱᱩᱠᱩ ᱛᱟᱹᱨᱤ ᱨᱚᱠᱚᱡ, ᱟᱨ ᱱᱚᱱᱛᱮ ᱫᱚ ᱨᱚᱠᱚᱡ ᱢᱮᱱᱟᱜ ᱠᱚᱣᱟ᱾ ᱱᱩᱠᱩ ᱱᱚᱰᱮ ᱧᱮᱞᱚᱜ ᱠᱟᱱᱟ ᱥᱮ ᱵᱟᱝ? ᱱᱩᱠᱩ ᱛᱟᱹᱨᱤ ᱜᱚᱴᱟ ᱱᱚᱝᱠᱟ ᱛᱮ ᱨᱚᱠᱚᱡ ᱢᱮᱱᱟᱜ ᱠᱚᱣᱟ, ᱱᱚᱝᱠᱟ ᱛᱮ ᱱᱩᱠᱩ᱾ ᱟᱨ ᱫᱟᱜ ᱟᱸᱡᱮᱫ ᱮᱱ ᱫᱚ ᱱᱤᱛᱚᱜ ᱫᱚ ᱵᱟᱠᱚ ᱴᱷᱤᱠᱟᱹᱜ ᱠᱟᱱᱟ᱾ ᱛᱷᱚᱲᱟ ᱛᱷᱚᱲᱟ ᱫᱟᱜ᱾ ᱱᱚᱜᱼᱚ ᱱᱚᱝᱠᱟ ᱠᱚ ᱥᱤᱫᱟ ᱪᱟᱛᱚᱢ ᱟᱲᱟᱜ ᱫᱚ᱾ ᱚᱱᱟᱛᱮ ᱦᱚᱨᱚᱵᱚᱨᱚ ᱥᱤᱫ ᱫᱚ ᱵᱟᱹᱧ ᱫᱟᱲᱮᱭᱟᱜ ᱠᱟᱱᱟ᱾ नहीं तो बड़ी भी घुसाएगी। बड़ी, यहाँ पे तुम घुसो। ᱯᱩᱯᱩ ᱠᱤᱱ ᱢᱮᱛᱟᱜ ᱢᱮ, ᱢᱤᱫ ᱦᱟᱴᱟᱜ ᱠᱤᱱ ᱥᱤᱫ ᱟᱹᱜᱩ ᱟᱠᱟᱫᱼᱟ᱾ ᱚᱠᱚᱭ ᱛᱟᱹᱠᱤᱱ? ᱟᱢ ᱠᱟᱠᱟ ᱟᱨ ᱟᱢ ᱠᱟᱠᱟ᱾ ᱤᱧ ᱫᱚ ᱛᱟᱞᱟ ᱵᱟᱹᱴᱤ ᱫᱟᱜ ᱤᱧ ᱵᱟᱥᱟᱝᱟ᱾ ᱪᱮᱫ ᱵᱟᱢ ᱵᱟᱰᱟᱭ? ᱩᱱᱟᱹᱜ ᱫᱤᱱ ᱠᱷᱚᱱ ᱩᱛᱩ ᱵᱟᱝ ᱫᱚ᱾ ᱛᱟᱭᱚᱢ ᱟᱸᱡᱮᱫ ᱜᱮ ᱵᱟᱭ ᱟᱸᱡᱮᱫᱚᱜ ᱠᱟᱱᱟ, ᱟᱨᱟᱜ ᱪᱟᱵᱟᱜ ᱠᱟᱱ ᱨᱮᱦᱚᱸ᱾ ᱪᱤᱠᱟᱹ ᱫᱟᱜ ᱜᱮ ᱚᱰᱚᱠᱚᱜ ᱠᱟᱱᱟ? ᱟᱫᱚ ᱦᱟᱱᱟ ᱫᱟᱜ ᱵᱟᱭ ᱟᱸᱡᱮᱫᱚᱜ ᱠᱟᱱ ᱫᱚ᱾ ᱫᱮᱱ ᱱᱚᱛᱮᱢ᱾ ᱱᱚᱛᱮᱢ᱾ ᱮᱱᱠᱷᱟᱱ ᱵᱟᱭ ᱟᱨᱟᱜ ᱮᱱᱟ ᱪᱟᱛᱚᱢ ᱟᱲᱟᱜ᱾ ᱟᱨᱟᱜ ᱮᱱᱠᱷᱟᱱ ᱛᱷᱚᱲᱤ ᱥᱤᱵᱤᱞᱟ᱾ चकरेगा भी। अरे, मेरा चप्पल गजाड़ी में ᱟᱨ ᱪᱟᱛᱚᱢ ᱟᱲᱟᱜ ᱵᱷᱤᱰᱤᱭᱳ ᱚᱞᱨᱮᱰᱤ ᱟᱲᱟᱜ ᱟᱠᱟᱱ ᱡᱟ᱾ ᱪᱟᱛᱚᱢ ᱟᱲᱟᱜ ᱥᱤᱫ ᱟᱞᱮ ᱱᱚᱜᱼᱚᱭ ᱛᱟᱹᱨᱤ, ᱛᱤᱸᱜᱩ ᱠᱷᱟᱱ ᱫᱚ ᱵᱟᱢ ᱧᱮᱞᱚᱜᱼᱟ, ᱛᱤᱸᱜᱩ ᱠᱷᱟᱱ ᱫᱚ ᱵᱟᱢ ᱧᱮᱞᱚᱜᱼᱟ᱾ ᱫᱩᱲᱩᱵ ᱠᱟᱛᱮ ᱞᱮ ᱥᱤᱫᱮᱜᱼᱟ᱾ ᱵᱟᱹᱵᱩ ᱫᱚ ᱩᱢᱟ ᱠᱟᱱᱟ, ᱤᱧ ᱟᱹᱣᱨᱤᱧ ᱩᱢᱟ, ᱵᱟᱱᱟ ᱦᱚᱲ ᱠᱤᱱ ᱩᱢᱟ ᱠᱟᱱᱟ, ᱦᱮᱸ ᱥᱮ? ᱱᱤᱛᱚᱜ ᱥᱮᱱ ᱠᱟᱛᱮ ᱩᱢᱟᱹᱧ ᱵᱟᱹᱵᱩ᱾ और देखो, मेरा कपड़ा नहा लिया। हाँ, नहा लिया। हम ही बाकी है। ᱫᱮ ᱡᱷᱚᱞᱟ ᱱᱚᱛᱮ ᱢᱮ᱾ ᱡᱷᱚᱞᱟ ᱱᱚᱛᱮ ᱢᱮ। यार, हम तो अभी भी नहीं थके हैं, क्या करें यार? ᱛᱷᱚᱠᱮ ᱞᱚᱥᱚᱫᱚᱜ ᱠᱟᱱᱟ ᱱᱟ ᱛᱷᱚᱠᱮ᱾ और वहाँ पे क्या है? इसको फोटो भी डालो ना। ᱫᱮ, ᱡᱷᱚᱞᱟ ᱱᱚᱛᱮ ᱢᱮ ᱛᱟᱞᱟᱝ᱾ ᱡᱷᱚᱞᱟ ᱱᱚᱛᱮ ᱢᱮ᱾ ᱨᱤᱢᱤᱞ ᱟᱠᱟᱫ ᱛᱮᱦᱮᱧ ᱫᱚ ᱥᱚᱠᱛᱚ᱾ ᱫᱟᱜᱟᱭ ᱱᱟᱜ ᱥᱮ ᱟᱨᱚ ᱫᱟᱜᱟᱭ ᱥᱮ? ᱦᱚᱞᱟ ᱦᱟᱞᱠᱟ ᱦᱟᱞᱠᱟ ᱧᱩᱨ ᱠᱟᱜ ᱟᱹᱭᱩᱵ ᱵᱮᱲᱟ ᱫᱚ᱾ ᱟᱲᱟᱜ ᱥᱤᱫ ᱵᱟᱸᱫᱮ ᱱᱟ ᱨᱚᱠᱚᱡ ᱚᱣᱟᱨᱮᱫ ᱠᱚᱣᱟᱭ ᱫᱚ, ᱢᱟ ᱧᱮᱞᱮᱢ᱾ पानी में भी है। ᱨᱚᱠᱚᱡ ᱚᱣᱟᱨ ᱪᱷᱩᱴᱟᱹᱣ ᱮᱱᱟᱭ᱾ ᱟᱲᱟᱜ ᱥᱤᱫ हो गया। ᱦᱮᱸ᱾ ᱚᱱᱟ ᱯᱮᱦᱞᱮ ᱦᱟᱞᱟᱝ ᱠᱮᱭᱟ, ᱯᱷᱤᱨ ᱜᱮᱸᱰᱟ ᱦᱟᱞᱟᱝ ᱠᱟᱨᱱᱟ᱾ ᱱᱤᱛᱚᱜ ᱞᱚᱥᱚᱫ ᱜᱮᱭᱟ ᱵᱟᱭ, ᱤᱧ ᱫᱚ ᱚᱱᱛᱮ ᱫᱚ ᱵᱟᱹᱧ ᱵᱚᱞᱚᱱᱟ᱾ हाँ? ᱤᱧ ᱫᱚ ᱞᱚᱥᱚᱫ ᱥᱮᱫ ᱫᱚ ᱵᱟᱝ ᱠᱟᱹᱱᱟᱹᱧ᱾ हाँ, नहीं तो हम लोग ᱞᱚᱥᱚᱫ हो जाएंगे ना बड़ी। ᱟᱢ ᱫᱚ ᱥᱤᱫ ᱵᱟᱜᱟᱭᱮᱱᱟᱢ? ᱦᱮᱸ? ᱫᱩ ᱪᱟᱞᱟᱜ ᱢᱮ, ᱫᱩ᱾ ᱟᱞᱚᱢ ᱪᱟᱞᱟᱜᱼᱟ᱾ ᱮ ᱵᱟᱹᱵᱩ᱾ ᱪᱟᱞᱟᱣ ᱩᱴᱷᱟᱹᱣ ᱮᱱᱟ, ᱦᱮᱡ ᱠᱟᱱᱟ ᱯᱩᱴᱩ ᱯᱩᱴᱩ᱾ ᱥᱩᱨ ᱜᱮᱭᱟ, ᱦᱮᱸᱰᱮ᱾ ᱚᱠᱟᱭᱮᱱᱟᱭ? ᱵᱟᱭ ᱧᱮᱞᱚᱜ ᱠᱟᱱ ᱫᱚ, ᱚᱠᱟᱭᱮᱱᱟᱭ? ᱪᱟᱞᱟᱣ ᱮᱱᱟ ᱱᱤᱛᱚᱜ᱾ ᱪᱟᱞᱟᱣ ᱠᱟᱛᱮ ᱟᱨᱦᱚᱸ ᱨᱩᱣᱟᱹᱲ ᱦᱤᱡᱩᱜ ᱠᱟᱱᱟ᱾ ᱪᱤᱠᱟᱹᱭᱮᱱᱟᱢ? ᱮᱠᱞᱟᱭᱮᱱᱟᱢ? ᱦᱮᱸ? हम यहाँ पे कुछ देख रहे हैं। क्या देख रहा? बांध फोड़ा। ᱚ, ᱮᱠᱞᱟᱭᱮᱱᱟᱢ, ᱵᱟᱸᱫᱷ ᱯᱷᱚᱲᱟ ᱧᱮᱞ ᱠᱟᱱᱟ᱾ ए, बांध फोड़ा। ᱮᱠᱞᱟᱭᱮᱱᱟᱢ ᱢᱮᱱ ᱢᱮᱥᱮ᱾ मत नाम करो रे। ᱮᱠᱞᱟᱭᱮᱱᱟᱢ ᱥᱮ? नाम करेंगे बांध फोड़ा। उसका 12 भाई है। ᱟᱨ ᱛᱤᱱᱟᱹᱜ ᱰᱷᱮᱨ ᱦᱩᱭᱱᱟ ᱱᱚᱜᱼᱚᱭ ᱛᱟᱹᱨᱤ᱾ ᱟᱨ ᱫᱟᱹᱲ ᱦᱮᱡ ᱜᱚᱫ ᱮᱱᱟᱭ᱾ ᱚᱠᱟᱭᱮᱱᱟᱭ? हम अभी वहाँ पे ᱮᱠᱞᱟᱭᱮᱱᱟ, ᱵᱟᱭ ᱪᱟᱞᱟᱣ ᱫᱟᱲᱮ ᱩᱛᱟᱹᱨ ᱮᱱᱟᱭ ᱥᱮ? अकेला हो गए, मच्छर सब काट रहा हाँ, मच्छर सब काट। कल्लू भी आ रहा ᱥᱤᱫ करने। ᱦᱮᱸ? ᱟᱠᱟ ᱦᱟᱹᱱᱤ ᱠᱟᱹᱞᱩ ᱦᱮᱡ ᱮᱱᱟᱭ ᱛᱟᱞᱮ᱾ ᱟᱲᱟᱜ ᱥᱤᱫ ᱦᱮᱡ ᱮᱱᱟᱢ? ᱥᱤᱫᱟ? ᱦᱮᱸ? ᱟᱲᱟᱜ ᱥᱤᱫᱟᱢ? ए, कितना बड़ा। ᱠᱟᱹᱞᱩ ᱦᱮᱡ ᱮᱱᱟ ᱟᱲᱟᱜ ᱥᱤᱫ᱾ ᱩᱱᱤ ᱫᱚ ᱮᱴᱟᱜ ᱟᱲᱟᱜ ᱥᱤᱫ ᱮ ᱪᱟᱞᱟᱜ ᱠᱟᱱᱟ, ᱵᱟᱪᱮ ᱠᱟᱹᱞᱩ? ᱩᱱᱤ ᱪᱟᱞᱟᱣ ᱮᱱᱟ ᱠᱟᱹᱞᱩ ᱫᱚ ᱮᱴᱟᱜ ᱟᱲᱟᱜ ᱥᱤᱫ᱾ ᱫᱟᱹᱲ ᱠᱮᱜᱼᱟ ᱟᱹᱰᱤ ᱥᱟᱺᱜᱤᱧ ᱦᱟᱱᱛᱮ᱾ ᱴᱩᱠᱲᱟ, ᱴᱩᱠᱲᱟ, ᱴᱩᱠᱲᱟ᱾ ᱵᱟᱹᱵᱩ ᱛᱟᱞᱮ ᱟᱲᱟᱜ ᱥᱤᱫ ᱮ ᱱᱚᱭ ᱛᱟᱹᱨᱤᱡ᱾ ᱫᱮᱠᱷᱟᱢ ᱵᱟᱹᱵᱩ᱾ थोड़ा सा हुआ। ᱫᱩᱲᱩᱵ ᱠᱟᱛᱮ, ᱫᱩᱲᱩᱵ ᱠᱟᱛᱮ᱾ ᱫᱩᱲᱩᱵ ᱠᱟᱛᱮ ᱜᱮ ᱫᱮᱠᱷᱟᱣ ᱢᱮ᱾ वहाँ पे भी है। ᱫᱮᱠᱷᱟᱣ ᱢᱮ᱾ ᱞᱚᱥᱚᱫ ᱦᱚᱪᱚᱭ ᱞᱟᱹᱜᱤᱫ ᱦᱟᱸᱜ ᱫᱩᱲᱩᱵ ᱠᱟᱛᱮ, ᱫᱩᱲᱩᱵ ᱠᱟᱛᱮ᱾ ᱩᱠᱩᱨᱤᱡ ᱛᱟᱢ ᱟᱲᱟᱜ? ᱦᱟᱯᱮ᱾ ᱚᱱᱮ ᱚᱱᱠᱟ ᱥᱤᱫ ᱟᱲᱟᱜ᱾ ᱯᱩᱨᱟᱹ ᱦᱟᱥᱟ ᱠᱚ᱾ ᱥᱤᱫ ᱫᱚᱭ ᱥᱤᱫ ᱮᱫ ᱜᱮᱭᱟ ᱥᱮ ᱱᱚᱛᱮ ᱨᱮ᱾ ᱚᱱᱮ ᱫᱚ ᱜᱟᱱ ᱟᱠᱟᱫ ᱜᱮᱭᱟᱭ ᱥᱤᱫ᱾ ᱟᱨ ᱞᱚᱥᱚᱫ ᱞᱚᱥᱚᱫ ᱦᱟᱥᱟ ᱢᱮᱱᱟᱜᱼᱟ᱾ ᱱᱚᱜᱼᱚᱭ, ᱱᱚᱜᱼᱚᱭ, ᱱᱚᱜᱼᱚᱭ᱾ इधर से तो होगा, लेकिन इधर से होता है। ᱱᱚᱛᱮ ᱫᱚ ᱟᱞᱚᱢ ᱤᱭᱟᱹ, ᱞᱚᱥᱚᱫ ᱜᱮᱭᱟ, ᱚᱸᱰᱮ ᱜᱮ ᱥᱤᱫ ᱢᱮ᱾ ᱱᱚᱜᱼᱚᱭ, ᱱᱚᱜᱼᱚᱭ᱾ ᱟᱨ ᱦᱟᱱᱛᱮ ᱢᱤᱫᱴᱤᱡ ᱥᱟᱺᱜᱤᱧ ᱥᱮᱫ ᱨᱮ ᱥᱤᱥᱤᱫ ᱠᱟᱱᱟ ᱩᱱᱤ ᱦᱚᱸ᱾ ᱟᱲᱟᱜ ᱜᱮ᱾ ᱟᱨ ᱱᱚᱜᱼᱚ ᱱᱚᱛᱮ ᱨᱮ ᱩᱱᱠᱩ ᱵᱟᱜ ᱰᱩᱞᱟᱹᱝ ᱠᱚ ᱥᱮ ᱪᱤᱞᱤ ᱠᱚ ᱢᱮᱱᱟᱜ, ᱩᱰᱟᱹᱜ ᱠᱟᱱᱟ ᱠᱚ ᱯᱩᱨᱟᱹ᱾ ᱱᱚᱜᱼᱚᱭ, ᱱᱚᱜᱼᱚᱭ᱾ वो सीट करने आएगा फिर। ᱵᱟᱜ ᱰᱩᱞᱟᱹᱝ ᱥᱮ वो देखो, देखो, सीट करने आ रहा था फिर। ᱵᱟᱜ ᱰᱩᱞᱟᱹᱝ ᱠᱚ ᱯᱩᱨᱟᱹ ᱩᱰᱟᱹᱜ ᱠᱟᱱᱟ ᱠᱚ᱾ ᱟᱨ ᱟᱞᱮ ᱚᱲᱟᱜ ᱦᱟᱱᱮ ᱛᱟᱨᱮ ᱧᱮᱞᱚᱜ ᱠᱟᱱᱟ ᱦᱟᱱᱮ᱾ ᱡᱟᱦᱟᱸ ᱯᱚᱛᱟᱣ ᱟᱠᱟᱱᱟ ᱚᱱᱮ ᱚᱱᱟ᱾ और यहाँ पे गेंडा सब है। ᱛᱟᱭᱱᱚᱢ ᱥᱮᱫᱟᱜ᱾ पानी। ᱜᱮᱸᱰᱟ ᱠᱚ ᱢᱮᱱᱟᱜ ᱠᱚᱣᱟ, ᱪᱟᱵᱟᱭᱮᱱᱟ ᱠᱚ ᱜᱮᱸᱰᱟ ᱠᱚᱫᱚ᱾ जब बहुत ज्यादा पानी होगा तब। ᱟᱨ ᱤᱧ ᱫᱚ ᱯᱩᱨᱟᱹᱧ ᱞᱚᱥᱚᱫ ᱮᱱᱟ ᱪᱟᱯᱚᱞ ᱠᱚᱛᱤᱧ᱾ ᱱᱟᱜᱼᱟ ᱱᱚᱛᱮ ᱨᱮ ᱢᱤᱫᱴᱤᱡ ᱪᱟᱯᱚᱞ᱾ ᱱᱚᱰᱮᱧ ᱫᱩᱲᱩᱵ ᱟᱠᱟᱱᱟ ᱤᱧ ᱫᱚ᱾ ᱟᱹᱵᱤᱱ ᱵᱤᱱ ᱱᱤᱛᱚᱜ ᱥᱤᱫ ᱵᱤᱱ᱾ ᱪᱚᱞᱚ ᱪᱟᱞᱟᱜ ᱟᱞᱟᱝ, ᱫᱩᱭᱮᱱᱟ, ᱤᱱᱟᱹᱜ ᱜᱮᱞᱟᱝ ᱥᱤᱫᱟ, ᱪᱚᱞᱚ᱾ ᱪᱚᱞᱚ᱾ ᱪᱚᱞᱚ, ᱫᱟᱠᱟ ᱵᱟᱹᱧ ᱡᱚᱢᱟ? ᱥᱤᱫ ᱠᱟᱨᱮᱸᱜᱮ᱾ ᱥᱤᱫ ᱠᱟᱨᱮᱸᱜᱮ, ᱪᱚᱞᱚ, ᱤᱧ ᱩᱢᱩᱜ ᱟᱹᱧ ᱱᱤᱛᱚᱜ, ᱵᱟᱹᱧ ᱩᱢ ᱟᱠᱟᱱᱟ᱾ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ᱾ ᱛᱮᱦᱮᱧ ᱫᱚᱧ ᱫᱩᱲᱩᱵ ᱟᱠᱟᱱᱟ᱾ ᱪᱤᱞᱤ ᱵᱟᱜ ᱰᱩᱞᱟᱹᱝ ᱠᱚ ᱩᱰᱟᱹᱣ ᱵᱟᱲᱟᱜ ᱠᱟᱱᱟ ᱠᱚ, ᱛᱟᱨᱟ ᱠᱚ ᱧᱮᱞᱚᱜ ᱠᱟᱱᱟ ᱥᱮ ᱵᱟᱝ? ᱯᱩᱨᱟᱹ ᱨᱤᱢᱤᱞ ᱟᱠᱟᱫᱼᱟᱭ ᱮᱠᱫᱚᱢ᱾ ᱫᱷᱤᱱᱟᱹᱝ ᱠᱚᱛᱮ ᱫᱟᱜ ᱱᱟᱦᱟᱜ ᱯᱟᱞᱮ ᱦᱤᱡᱩᱜᱼᱟ᱾ ᱯᱩᱨᱟᱹ ᱟᱲᱮ ᱱᱚᱛᱮ ᱫᱚ᱾ ᱱᱚᱜᱼᱚᱭ, ᱚᱱᱮ, ᱩᱛᱩ᱾ ᱱᱚᱣᱟ ᱠᱚᱫᱚ ᱢᱟᱲᱟᱝ ᱫᱚ ᱪᱮᱫ ᱞᱮᱠᱟ ᱵᱟᱹᱫᱽ ᱠᱟᱱᱟ ᱥᱮ, ᱚᱱᱟ ᱞᱟᱹᱜᱤᱫ ᱯᱩᱨᱟᱹ ᱡᱚᱛᱚ ᱟᱲᱟᱜ ᱦᱚᱸ ᱟᱲᱟᱜ, ᱨᱚᱠᱚᱡ ᱦᱚᱸ ᱯᱩᱨᱟᱹ᱾ ᱢᱟᱲᱟᱝ ᱫᱚ ᱦᱟᱹᱠᱩ ᱠᱚ ᱦᱟᱹᱠᱩ ᱟᱭ ᱥᱮ? ᱦᱟᱹᱠᱩ ᱠᱚ ᱦᱟᱹᱠᱩᱜ ᱠᱟᱱᱟ ᱥᱮ, ᱱᱮᱛᱟᱨ ᱫᱚ ᱦᱟᱹᱠᱩ ᱫᱚ ᱵᱟᱠᱚ ᱦᱟᱹᱠᱩᱜ ᱠᱟᱱᱟ, ᱨᱚᱠᱚᱡ ᱠᱚ ᱟᱨ ᱟᱲᱟᱜ ᱠᱚᱜᱮ᱾ ᱯᱤᱯᱤᱲ ᱯᱩᱨᱟᱹ ᱠᱩᱲᱟᱹᱜ ᱠᱟᱱᱟ, ᱯᱩᱨᱟᱹ᱾ ᱱᱩᱠᱩ, ᱱᱩᱠᱩ, ᱱᱩᱠᱩ᱾ ᱦᱮᱸ, ᱵᱟᱜ ᱰᱩᱭᱞᱟᱝ, ᱵᱟᱜ ᱰᱩᱭᱞᱟᱝ ᱠᱟᱱᱟ ᱠᱚ, ᱯᱩᱨᱟᱹ ᱠᱩᱲᱟᱹᱜ ᱠᱟᱱᱟ ᱱᱩᱠᱩ, ᱱᱩᱠᱩ᱾ पिपड़ी है। ᱵᱟᱜ ᱰᱩᱭᱞᱟᱝ ᱨᱮ᱾ ᱧᱮᱞᱚᱜ ᱠᱟᱱᱟ ᱥᱮ ᱠᱚ ᱵᱟᱝ ᱟᱯᱮ ᱱᱟᱦᱟᱜ ᱱᱩᱠᱩ ᱛᱮ? उधर वहाँ पे भी है। ᱦᱮᱸ᱾ ᱯᱩᱨᱟᱹ ᱥᱚᱠᱛᱚ ᱠᱩᱲᱟᱹᱜ ᱠᱟᱱᱟ᱾ ᱱᱩᱠᱩ ᱟᱯᱮ ᱱᱚᱛᱮ ᱦᱤᱡᱩᱜ ᱠᱟᱱᱟ ᱠᱚ ᱱᱚᱛᱮ᱾ बड़ी देखो, वहाँ पे भी है कितना सारा। ᱮᱠᱫᱚᱢ ᱫᱟᱜ ᱯᱟᱞᱮ ᱦᱤᱡᱩᱜ ᱠᱟᱱᱟ, ᱯᱩᱨᱟᱹ ᱜᱚᱴᱟ ᱠᱩᱲᱟᱹᱜ ᱠᱟᱱᱟ ᱱᱚᱝᱠᱟ ᱛᱮ, ᱜᱚᱴᱟ ᱱᱚᱝᱠᱟ ᱛᱮ᱾ ᱪᱮᱫ ᱞᱮᱠᱟ ᱧᱮᱞᱚᱜ ᱠᱟᱱᱟ ᱞᱚᱥᱚᱫ ᱟᱠᱟᱱᱟ᱾ ᱛᱤ ᱞᱚᱥᱚᱫ ᱱᱟ ᱥᱮ ᱵᱟᱝ? ᱛᱤ ᱫᱮᱠᱷᱟᱣ ᱢᱮᱥᱮ᱾ ᱛᱤ ᱛᱟᱭ ᱥᱟᱯᱷᱟ ᱜᱮᱭᱟ᱾ ᱱᱚᱜᱼᱚᱭ, ᱱᱚᱜᱼᱚᱭ᱾ ᱱᱚᱝᱠᱟ ᱛᱮ ᱪᱚᱞᱚ, ᱱᱚᱜᱼᱚᱭ ᱚᱱᱛᱮ ᱜᱚᱴᱟ, ᱚᱱᱠᱟ ᱛᱮ ᱜᱚᱴᱟ ᱤᱭᱟᱹ ᱢᱮᱱᱟᱜᱼᱟ, ᱵᱟᱲᱜᱮ ᱯᱩᱨᱟᱹ ᱡᱷᱟᱹᱲᱤ ᱵᱮᱱᱟᱣ ᱠᱟᱱᱟ᱾ वहाँ पे एक है और वहाँ पे एक। ᱪᱚᱞᱚ, ᱪᱚᱞᱚ, ᱟᱞᱟᱝ ᱫᱚ ᱪᱟᱞᱟᱜ᱾ ᱪᱚᱞᱚ, ᱟᱹᱞᱤᱧ ᱫᱚ ᱱᱤᱛᱚᱜ ᱞᱤᱧ ᱪᱟᱞᱟᱜ ᱠᱟᱱᱟ᱾ ᱟᱡ ᱫᱚᱞᱤᱧ ᱵᱟᱹᱜᱤᱭᱟᱭ ᱠᱟᱱᱟ᱾ ᱰᱟᱝᱨᱤ ᱯᱟᱞᱮᱢ ᱵᱷᱩᱜᱟᱹᱜ ᱟᱠᱟᱫ ᱠᱚ ᱱᱚᱝᱠᱟ᱾ ᱪᱚᱞᱚ᱾ ᱱᱚᱜᱼᱚ ᱱᱚᱝᱠᱟ ᱛᱮ ᱥᱤᱫᱷᱟᱹ ᱟᱞᱮ ᱚᱲᱟᱜ ᱨᱮ᱾ ᱟᱹᱰᱤ ᱥᱟᱺᱜᱤᱧ ᱨᱮ ᱵᱟᱭ ᱧᱮᱞᱚᱜ ᱠᱟᱱᱟ᱾ ᱵᱟᱹᱜᱤᱭᱟ ᱫᱚ᱾ ᱯᱤᱯᱤᱲᱤ᱾ ᱟᱫᱚ ᱞᱤᱧ ᱵᱟᱹᱜᱤᱭᱟᱭ ᱠᱟᱱᱟ, ᱟᱹᱞᱤᱧ ᱫᱚᱞᱤᱧ ᱪᱟᱞᱟᱜ ᱠᱟᱱᱟ᱾ ᱱᱚᱜᱼᱚᱭ ᱯᱤᱯᱤᱲᱤ᱾ ᱪᱚᱞᱚ ᱯᱤᱯᱤᱲᱤ᱾ ᱴᱷᱤᱠ ᱦᱮ᱾ ᱪᱚᱞᱚ ᱴᱷᱤᱠ ᱦᱮ᱾ ᱪᱚᱞᱚ, ᱟᱨᱟᱢ ᱠᱟᱛᱮ ᱪᱟᱞᱟᱜ ᱠᱟᱱᱟ᱾ ᱟᱨ ᱚᱠᱟᱨᱮ ᱚᱰᱚᱠ ᱮᱱᱟᱭ? हम उधर से गए। ᱩᱫᱷᱟᱨ ᱥᱮ ᱜᱮᱭᱟ᱾ ᱟᱨ ᱥᱮᱴᱮᱨ ᱮᱱᱟᱞᱤᱧ᱾ बिल्ली। बिल्ली। ᱪᱚᱞ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱟᱢ ᱦᱤᱡᱩᱜ ᱢᱮ᱾ ᱟᱨ ᱟᱡ ᱦᱚᱸ ᱫᱟᱜ ᱮ ᱟᱹᱜᱩ ᱛᱚᱨᱟᱭᱟ᱾ ᱱᱚᱣᱟ ᱫᱟᱜ ᱛᱮ ᱚᱱᱠᱟᱭ ᱟᱹᱨᱩᱵᱚᱜᱼᱟ᱾ ᱯᱩᱨᱟᱹ ᱞᱤᱧ ᱞᱚᱥᱚᱫ ᱮᱱᱟ ᱡᱟᱸᱜᱟ ᱠᱚ᱾ ᱜᱟᱥᱟ ᱜᱟᱥᱟ ᱛᱮ ᱟᱹᱨᱩᱵᱚᱜ ᱢᱮ᱾ ᱵᱟᱹᱵᱩ ᱪᱮᱫ ᱞᱮᱠᱟ? ᱫᱮ, ᱫᱟᱜ ᱤᱧ ᱫᱩᱞ ᱟᱢᱟ, ᱫᱮ᱾ ᱠᱷᱟᱹᱞᱤ ᱜᱟᱥᱟᱭᱮᱫᱼᱟ᱾ क्या कर दिया? ᱫᱮ, ᱠᱭᱟ ᱠᱟᱨ ᱫᱮ, ᱡᱟᱸᱜᱟ ᱱᱚᱛᱮ ᱢᱮ, ᱡᱟᱸᱜᱟ ᱱᱚᱛᱮ ᱢᱮ, ᱜᱟᱥᱟ ᱢᱮ ᱡᱟᱸᱜᱟ᱾ ᱫᱮ, ᱫᱮ, ᱟᱹᱰᱤ ᱪᱮᱦᱨᱟ ᱫᱟᱜ ᱜᱮᱢ ᱫᱩᱞᱟ ᱦᱟᱱᱛᱮ ᱠᱷᱚᱱᱟᱜ᱾ ᱜᱟᱥᱟᱢ, ᱜᱟᱥᱟᱢ ᱢᱟ᱾ ᱜᱟᱥᱟᱢ ᱢᱮ, ᱡᱟᱸᱜᱟ ᱜᱟᱥᱟᱢ᱾ ᱛᱤ ᱛᱮ ᱜᱟᱥᱟᱢ᱾ ᱱᱚᱣᱟ ᱪᱟᱵᱟᱭᱮᱱᱟ ᱞᱚᱥᱚᱫ᱾ ᱟᱹᱰᱤ ᱪᱮᱦᱨᱟ ᱪᱟᱯᱚᱞ ᱮᱢ ᱟᱹᱨᱩᱵ ᱟᱠᱟᱱᱟ᱾ ᱪᱚᱞᱚ, ᱱᱤᱛᱚᱜ ᱫᱚ ᱩᱢ ᱞᱮᱱ ᱜᱮ᱾ ᱪᱚᱞᱚ, ᱫᱟᱠᱟ ᱡᱚᱢ ᱢᱮ ᱟᱢ ᱛᱟᱞᱟᱝ᱾ ᱪᱚᱞᱚ, ᱵᱟᱝ ᱠᱚᱫᱚ ᱵᱟᱝ᱾ ᱢᱟᱪᱷᱞᱤ᱾ ᱵᱟᱹᱵᱩ ᱫᱟᱠᱟ ᱡᱚᱢ, ᱵᱤᱥᱠᱩᱴ ᱟᱨ ᱫᱟᱠᱟ᱾ बिस्कुट और दाका। ᱛᱚ ᱵᱤᱥᱠᱩᱴ ᱟᱨ ᱫᱟᱠᱟ᱾ ᱱᱤᱛᱚᱜ ᱫᱟᱜ ᱵᱚᱱ ᱯᱮᱨᱮᱡ ᱞᱮᱜᱮ᱾ ᱟᱨ ᱚᱱᱠᱟᱢ ᱡᱚᱢ ᱮᱫᱟ ᱥᱮ? ᱛᱚ ᱡᱚᱢ᱾ ᱥᱚᱵᱽᱡᱤ ᱠᱷᱟᱱ ᱫᱚ ᱵᱟᱝ, ᱡᱤᱞ ᱠᱚᱫᱚ ᱡᱚᱢᱟ᱾ ᱵᱟᱹᱴᱤ ᱛᱮ ᱯᱮᱨᱮᱡ ᱩᱛᱟᱹᱨ ᱢᱮ᱾ ᱟᱫᱷᱟ ᱤᱫᱤ ᱠᱟᱱᱟ᱾ ᱟᱨ ᱵᱟᱝ ᱪᱟᱵᱟᱭ ᱠᱷᱟᱱ ᱫᱚ ᱪᱮᱫ ᱦᱚᱸ ᱵᱟᱝ ᱧᱟᱢᱚᱜᱼᱟ᱾ ᱫᱟᱠᱟ ᱠᱚ ᱡᱚᱢ ᱵᱟᱲᱟ ᱠᱟᱛᱮ 2 ᱜᱷᱚᱱᱴᱟ ᱜᱟᱱ ᱦᱩᱭᱱᱟ᱾ ᱴᱟᱭᱤᱢ ᱱᱚᱜᱼᱚᱭ ᱧᱮᱞ ᱛᱤᱱᱟᱹᱜ ᱵᱟᱡᱟᱜ ᱠᱟᱱᱟ, ᱧᱮᱞᱚᱜ ᱠᱟᱱᱟ ᱥᱮ ᱞᱟᱭᱤᱴ ᱨᱮ 4ᱴᱟ ᱥᱟᱰᱮ ᱠᱟᱱᱟ ᱥᱮ 8:45 ᱦᱩᱭᱩᱜ ᱠᱟᱱᱟ᱾ ᱛᱚ ᱱᱤᱛᱚᱜ ᱪᱮᱫ ᱤᱧ ᱪᱤᱠᱟᱹᱭᱟ? ᱠᱟᱹᱢᱤ ᱢᱟ ᱟᱹᱰᱤ ᱜᱟᱱ ᱢᱮᱱᱟᱜ ᱜᱮᱭᱟ ᱛᱤᱧ᱾ ᱟᱨ ᱱᱚᱛᱮ ᱨᱮ ᱛᱚ ᱢᱟ 4ᱴᱟ ᱥᱟᱰᱮ ᱞᱟᱹᱜᱤᱫ ᱱᱚᱜᱼᱚᱭ ᱱᱚᱣᱟ ᱠᱟᱹᱢᱤ ᱠᱚ ᱢᱮᱱᱟᱜᱼᱟ᱾ ᱱᱚᱣᱟ ᱱᱚᱛᱮ ᱨᱮ ᱜᱮᱫ ᱠᱟᱛᱮ ᱫᱚᱦᱚ ᱠᱟᱜ ᱟᱹᱧ ᱵᱞᱟᱣᱩᱡᱽ, ᱱᱚᱜᱼᱚᱭ ᱱᱚᱣᱟ ᱧᱮᱞ ᱫᱟᱲᱮᱭᱟᱜ ᱠᱟᱱᱟ ᱯᱮ᱾ ᱱᱚᱣᱟ ᱥᱟᱹᱲᱤ, ᱯᱟᱹᱧᱪᱤ ᱥᱟᱹᱲᱤ ᱨᱮᱱᱟᱜ ᱠᱟᱱᱟ ᱥᱮ᱾ ᱱᱚᱣᱟ ᱛᱤᱥ ᱛᱮ ᱨᱮᱰᱤ ᱱᱟᱦᱟᱜ ᱵᱟᱹᱧ ᱢᱮᱱ ᱠᱮᱭᱟ ᱥᱮ᱾ ᱛᱚ ᱠᱟᱴᱤᱝ ᱠᱟᱛᱮ ᱫᱚᱦᱚ ᱠᱟᱜᱼᱟ, ᱱᱚᱣᱟ ᱦᱤᱯ ᱫᱚᱦᱚ ᱠᱟᱜᱼᱟᱹᱧ, ᱱᱚᱣᱟ ᱢᱤᱫᱴᱤᱡ ᱤᱭᱟᱹ ᱨᱮ ᱯᱮᱱᱴ ᱞᱟᱜᱟᱣ ᱢᱮᱱᱟᱜᱼᱟ᱾ ᱱᱚᱜᱼᱚᱭ ᱱᱚᱛᱮ ᱨᱮ ᱨᱚᱵᱚᱲ ᱠᱟᱛᱮ ᱫᱚᱦᱚ ᱠᱟᱜᱼᱟᱹᱧ ᱱᱚᱛᱮ᱾ ᱱᱚᱜᱼᱚᱭ ᱱᱚᱣᱟ ᱯᱮᱱᱴ ᱱᱤᱭᱩ ᱜᱮᱭᱟ, ᱞᱮᱠᱤᱱ ᱯᱩᱨᱟᱹ ᱚᱲᱮᱡ ᱟᱠᱟᱱᱟ ᱥᱮ, ᱱᱚᱜᱼᱚ ᱱᱚᱝᱠᱟ᱾ ᱮᱠ ᱵᱟᱨ ᱜᱮ ᱦᱚᱨᱚᱜ ᱞᱟᱹᱜᱤᱫ ᱯᱩᱨᱟᱹ ᱚᱲᱮᱡ ᱟᱠᱟᱱᱟ ᱱᱚᱜᱼᱚ ᱱᱚᱝᱠᱟ᱾ ᱢᱚᱛᱞᱚᱵ ᱱᱚᱣᱟ ᱯᱩᱨᱟᱹ ᱠᱷᱟᱴᱚ ᱠᱷᱟᱴᱚ ᱥᱤᱞᱟᱹᱭ ᱠᱟᱜᱼᱟ ᱠᱚ, ᱛᱤᱱᱟᱹᱜ ᱠᱷᱟᱴᱚ ᱥᱤᱞᱟᱹᱭ ᱠᱟᱜᱼᱟ ᱠᱚ᱾ ᱛᱚ ᱞᱩᱝᱜᱤ ᱫᱚ ᱴᱷᱤᱠ ᱜᱮᱭᱟ, ᱠᱚᱢ ᱫᱟᱢ ᱦᱤᱥᱟᱹᱵ ᱫᱚ ᱴᱷᱤᱠ᱾ ᱚᱱᱟ ᱠᱷᱟᱱ ᱡᱚᱞᱫᱤ ᱚᱲᱮᱡᱚᱜᱼᱟ ᱱᱚᱜᱼᱚᱭ ᱛᱮ᱾ ᱱᱮ ᱱᱤᱱᱟᱹᱜ ᱥᱤᱞᱟᱹᱭ ᱠᱟᱜᱼᱟ ᱠᱚ, 150 ᱴᱟᱠᱟ ᱞᱩᱜᱽᱲᱤ᱾ ᱱᱚᱣᱟ ᱧᱮᱞ ᱫᱟᱲᱮᱭᱟᱜ ᱠᱟᱱᱟ ᱯᱮ, ᱱᱤᱱᱟᱹᱜ ᱜᱮ᱾ ᱱᱮ ᱱᱤᱱᱟᱹᱜ ᱛᱮ ᱥᱤᱞᱟᱹᱭ ᱢᱮᱱᱟᱜᱼᱟ, ᱦᱟᱱᱮ ᱟᱫᱷᱟ ᱤᱧᱪ ᱦᱚᱸ ᱵᱟᱠᱚ ᱥᱤᱞᱟᱹᱭ ᱠᱟᱜᱼᱟ᱾ ᱚᱱᱟ ᱞᱟᱹᱜᱤᱫ ᱡᱚᱞᱫᱤ ᱚᱲᱮᱡᱚᱜᱼᱟ ᱥᱮ᱾ ᱟᱨ ᱞᱟᱛᱟᱨ ᱱᱚᱜᱼᱚ ᱱᱚᱣᱟ ᱰᱤᱡᱟᱭᱤᱱ ᱮᱠ ᱵᱟᱨ ᱜᱮ ᱦᱚᱨᱚᱜ ᱞᱟᱹᱭ ᱥᱮ, ᱯᱩᱨᱟᱹ ᱚᱲᱮᱡ ᱮᱱᱟ ᱥᱮ᱾ ᱛᱚ ᱚᱱᱟ ᱞᱟᱹᱜᱤᱫ ᱱᱚᱣᱟ ᱦᱤᱯ ᱞᱟᱜᱟᱣ ᱦᱩᱭᱩᱜᱼᱟ ᱱᱚᱰᱮ ᱥᱮ᱾ ᱟᱨ ᱱᱚᱛᱮ ᱨᱮ ᱯᱞᱟᱥ ᱱᱚᱣᱟ ᱠᱚ ᱥᱤᱞᱟᱹᱭ ᱦᱩᱭᱩᱜᱼᱟ, ᱟᱹᱰᱤ ᱜᱟᱱ ᱢᱮᱱᱟᱜᱼᱟ᱾ ᱟᱨ ᱱᱚᱛᱮ ᱨᱮ ᱯᱷᱚᱞᱥ ᱞᱟᱜᱟᱣ ᱠᱚ ᱢᱮᱱᱟᱜᱼᱟ, ᱵᱟᱠᱤ ᱠᱟᱹᱢᱤ ᱟᱹᱰᱤ ᱜᱟᱱ ᱢᱮᱱᱟᱜᱼᱟ, ᱞᱮᱠᱤᱱ ᱴᱟᱭᱤᱢ ᱵᱟᱹᱧ ᱧᱟᱢ ᱫᱟᱲᱮᱭᱟᱜ ᱠᱟᱱᱟ ᱥᱮ᱾ ᱟᱨ ᱛᱚ ᱪᱮᱫ ᱪᱤᱠᱟᱹᱭ, ᱱᱚᱣᱟ 1 ᱜᱷᱚᱱᱴᱟ ᱴᱟᱭᱤᱢ ᱢᱮᱱᱟᱜᱼᱟ ᱥᱮ ᱪᱮᱫ ᱪᱤᱠᱟᱹᱭ? ᱛᱚ 4ᱴᱟ ᱥᱟᱰᱮ ᱞᱮᱱ ᱥᱮ ᱛᱮᱦᱮᱧ ᱫᱚ ᱵᱟᱹᱧ ᱥᱤᱞᱟᱹᱭᱟ, ᱡᱟᱦᱟᱸ ᱛᱤᱥ ᱥᱤᱞᱟᱹᱭ ᱱᱟᱦᱟᱜ ᱱᱚᱣᱟ ᱵᱞᱟᱣᱩᱡᱽ ᱠᱚ ᱱᱟᱦᱟᱜ, ᱱᱚᱣᱟ ᱢᱟ ᱯᱟᱹᱧᱪᱤ ᱥᱟᱹᱲᱤ ᱱᱟᱜ ᱠᱟᱱ, ᱵᱷᱤᱰᱤᱭᱳ ᱨᱮ ᱧᱮᱞ ᱟᱠᱟᱫ ᱜᱮᱭᱟ ᱯᱮ, ᱱᱚᱣᱟ ᱥᱟᱹᱲᱤ ᱦᱟᱛᱟᱣ ᱠᱟᱜ ᱟᱹᱧ, ᱵᱟᱦᱟ ᱨᱮ ᱦᱟᱛᱟᱣ ᱞᱮᱱ ᱛᱟᱦᱮᱸ ᱥᱮ ᱱᱚᱣᱟ ᱥᱟᱹᱲᱤ᱾ ᱛᱚ ᱱᱚᱣᱟ ᱜᱮ ᱠᱟᱴᱤᱝ ᱠᱟᱛᱮ ᱫᱚᱦᱚ ᱠᱟᱛᱮ ᱛᱤᱥ ᱨᱮ ᱥᱤᱞᱟᱹᱭ ᱥᱮ ᱫᱮᱠᱷᱟᱣ ᱯᱮ ᱥᱤᱞᱟᱹᱭ ᱠᱷᱟᱱ᱾ ᱴᱷᱤᱠ ᱜᱮᱭᱟ, ᱪᱚᱞᱚ ᱱᱤᱛᱚᱜ ᱱᱚᱣᱟ ᱠᱚᱫᱚ ᱵᱟᱹᱧ ᱠᱚᱨᱟᱣᱟ ᱥᱮ, ᱱᱚᱣᱟ ᱦᱚᱸ, ᱱᱚᱣᱟ ᱦᱟᱞᱠᱟ ᱥᱟ ᱠᱚᱨᱟᱣ ᱠᱟᱜ ᱟᱹᱧ ᱱᱤᱛᱚᱜ ᱥᱮ᱾ ᱱᱚᱣᱟ ᱠᱚ ᱠᱟᱱᱟ ᱥᱮ, ᱱᱚᱰᱮ ᱦᱤᱯ ᱞᱟᱜᱟᱣ ᱠᱟᱛᱮ ᱦᱩᱭᱱᱟ᱾ ᱟᱨ ᱩᱥᱠᱮ ᱵᱟᱫ ᱛᱚ ᱵᱞᱚᱜ ᱨᱮ ᱠᱚ ᱧᱮᱞ ᱦᱩᱭᱩᱜᱼᱟ, ᱴᱷᱤᱠ ᱴᱟᱭᱤᱢ ᱵᱟᱹᱧ ᱧᱟᱢ ᱫᱟᱲᱮᱭᱟᱜ ᱠᱟᱱᱟ᱾ ᱟᱨ ᱜᱟᱥᱟᱣ ᱢᱟᱡᱟ ᱠᱚ ᱦᱩᱭ ᱠᱟᱱᱟ ᱱᱤᱛᱚᱜ ᱥᱮ, ᱩᱥᱠᱮ ᱵᱟᱫ ᱪᱚᱸᱫᱟ ᱵᱟᱥᱟᱝ ᱨᱮᱱᱟᱜ ᱴᱟᱭᱤᱢ ᱦᱩᱭᱩᱜᱼᱟ᱾ ᱪᱚᱞᱚ ᱱᱚᱝᱠᱟ ᱜᱮ ᱱᱚᱣᱟ ᱥᱤᱞᱟᱹᱭ ᱞᱤᱧ ᱯᱚᱨᱮ ᱛᱮ᱾ ᱟᱨ ᱜᱟᱛᱮ ᱠᱚ, ᱱᱚᱜᱼᱚᱭ ᱱᱤᱛᱚᱜ ᱫᱚ ᱤᱥᱤᱱ ᱦᱩᱭᱮᱱ ᱫᱟᱹᱞ ᱟᱨ ᱱᱚᱛᱮ ᱨᱮ ᱟᱲᱟᱜ ᱩᱛᱩ᱾ ᱛᱚ ᱟᱲᱟᱜ ᱩᱛᱩ ᱧᱮᱞ ᱟᱵᱚ ᱪᱮᱫ ᱞᱮᱠᱟ ᱧᱮᱞᱚᱜ ᱠᱟᱱᱟ᱾ ᱟᱹᱰᱤ ᱪᱚᱨᱚᱠ ᱜᱮ ᱧᱮᱞᱚᱜ ᱠᱟᱱᱟ, ᱟᱹᱰᱤ ᱪᱮᱦᱨᱟ ᱨᱚᱱᱚ ᱨᱚᱱᱚ ᱤᱥᱤᱱ ᱮᱱᱟ, ᱦᱮᱸ ᱥᱮ᱾ ᱟᱨ ᱱᱚᱣᱟ ᱩᱛᱩ ᱧᱮᱞ ᱛᱮᱢᱟ ᱤᱧ ᱢᱟ ᱫᱟᱜ ᱢᱟᱹᱰᱤ ᱜᱮ ᱡᱚᱢ ᱥᱟᱱᱟ, ᱢᱟᱹᱨᱤᱪ ᱟᱨ ᱨᱟᱹᱥᱩᱱ᱾ ᱯᱩᱨᱟᱹ ᱪᱮᱦᱨᱟ ᱥᱤᱵᱤᱞ ᱜᱮ ᱧᱮᱞᱚᱜ ᱠᱟᱱᱟ, ᱫᱟᱜ ᱢᱟᱹᱰᱤ ᱡᱚᱢ ᱜᱮ ᱩᱭᱦᱟᱹᱨ ᱦᱩᱭᱩᱜ ᱠᱟᱱᱟ᱾ ᱟᱨ ᱜᱟᱛᱮ ᱛᱮ ᱠᱷᱟᱱ ᱱᱚᱜᱼᱚᱭ ᱧᱮᱞ ᱫᱟᱲᱮᱭᱟᱜ ᱠᱟᱱᱟ ᱯᱮ, ᱤᱥᱤᱱᱟ᱾ ᱱᱚᱣᱟ ᱩᱛᱩ ᱧᱮᱞ ᱛᱮᱢᱟ ᱫᱟᱜ ᱢᱟᱹᱰᱤ ᱠᱚ ᱩᱭᱦᱟᱹᱨᱚᱜ ᱠᱟᱱᱟ᱾ ᱟᱨ ᱴᱷᱤᱠ ᱜᱮᱭᱟ, ᱱᱤᱛᱚᱜ ᱫᱚ ᱤᱥᱤᱱ ᱦᱩᱭᱱᱟ, ᱛᱚ ᱟᱨ 2 ᱢᱤᱱᱤᱴ ᱨᱮ ᱫᱟᱠᱟ ᱱᱟᱦᱟᱜ ᱞᱮ ᱡᱚᱢᱟ᱾ ᱟᱨ ᱴᱷᱤᱠ ᱜᱮᱭᱟ, ᱛᱚᱵᱮ ᱥᱟᱹᱜᱩᱱ ᱧᱤᱫᱟᱹ ᱛᱮᱦᱮᱧᱟᱜ ᱵᱷᱤᱰᱤᱭᱳ ᱫᱚ